ᱮᱭ ᱢᱟᱹᱨᱩᱫᱟ, ᱮᱭ ᱢᱟᱹᱨᱩᱫᱟ, ᱪᱮᱫ ᱭᱟᱢ ᱩᱭᱦᱟᱹᱨᱮᱜᱼᱟ? ᱯᱤᱸᱰᱟᱹ ᱨᱮ ᱫᱩᱲᱩᱵ ᱠᱟᱛᱮ ᱫᱚ ᱯᱟᱞᱮ ᱜᱟᱛᱮ ᱠᱟᱛᱷᱟ ᱠᱚᱜᱮᱢ ᱩᱭᱦᱟᱹᱨᱮᱜᱼᱟ ᱪᱟ ᱛᱟᱞᱟᱝ? ᱦᱳᱭ ᱛᱟᱞᱟᱝ, ᱜᱟᱛᱮ ᱠᱟᱛᱷᱟ ᱠᱚᱜᱮᱧ ᱩᱭᱦᱟᱹᱨᱮᱜᱼᱟ᱾ ᱪᱮᱫ ᱞᱮᱠᱟᱨᱮ ᱨᱤᱧ ᱠᱩᱲᱤ ᱠᱚᱧ ᱯᱚᱴᱟᱣ ᱠᱚᱣᱟ, ᱚᱱᱟ ᱠᱟᱛᱷᱟ ᱜᱤᱧ ᱩᱭᱦᱟᱹᱨᱮᱜᱼᱟ ᱛᱟᱞᱟᱝ᱾ ᱪᱮᱫ ᱮᱢ ᱢᱮᱱᱟ, ᱵᱟᱹᱧ ᱧᱟᱢ ᱫᱟᱲᱮᱭᱟᱠᱚ ᱠᱟᱱ ᱫᱚ ᱜᱟᱛᱮ ᱠᱚᱢᱟ, ᱯᱚᱴᱟᱣ ᱠᱚᱣᱟᱹᱧ ᱪᱮᱫ ᱞᱮᱠᱟᱨᱮ? ᱚᱱᱟᱜᱤᱧ ᱩᱭᱦᱟᱹᱨᱮᱜᱼᱟ ᱛᱟᱞᱟᱝ᱾ ᱱᱚᱣᱟ ᱠᱟᱛᱷᱟ ᱪᱮᱫ ᱛᱟᱞᱟᱝ ᱮᱢ ᱩᱭᱦᱟᱹᱨᱮᱜᱼᱟ? ᱧᱮᱞ ᱢᱮ ᱛᱟᱞᱟᱝ, ᱱᱤᱛᱚᱜ ᱢᱟ ᱜᱚᱴᱟ ᱜᱮ ᱥᱯᱳᱨᱴ ᱵᱟᱝ ᱯᱟᱛᱟ ᱠᱚᱜᱮ ᱥᱮᱴᱮᱨᱚᱜ ᱠᱟᱱᱟ, ᱚᱱᱟ ᱠᱚᱨᱮ ᱜᱮ ᱥᱮᱱ ᱠᱟᱛᱮ ᱞᱟᱝ ᱯᱚᱴᱟᱣᱟᱢᱟ᱾ ᱪᱮᱫ ᱮᱢ ᱢᱮᱱᱮᱜᱼᱟ? ᱢᱟ ᱛᱟᱞᱟᱝ ᱞᱟᱹᱭ ᱜᱚᱫ ᱢᱮ᱾ ᱤᱧ ᱢᱮᱱᱟ ᱟᱨ, ᱦᱳᱭ ᱛᱚᱵᱮ ᱚᱱᱟ ᱠᱚᱨᱮ ᱜᱮ ᱞᱟᱝ ᱥᱮᱱᱚᱜᱼᱟ ᱟᱨ ᱞᱟᱝ ᱯᱚᱴᱟᱣᱟᱹᱧᱟ᱾ ᱟᱪᱪᱷᱟ ᱛᱟᱞᱟᱝ ᱠᱟᱹᱨᱩ, ᱵᱟᱵᱚ ᱡᱚᱲᱟ ᱯᱟᱛᱟ ᱰᱟᱹᱵᱩᱞ ᱮᱱᱮᱡ ᱫᱚ ᱛᱤᱥ? ᱢᱟᱠᱷᱟ ᱞᱟᱝ ᱥᱮᱱᱚᱜᱼᱟ, ᱚᱸᱰᱮ ᱨᱮᱦᱚᱸ ᱵᱮᱥ ᱵᱮᱥ ᱠᱩᱲᱤ ᱠᱚᱠᱚ ᱦᱤᱡᱩᱜᱼᱟ, ᱯᱮᱲᱟ ᱠᱩᱲᱤ ᱞᱟᱝ ᱧᱟᱢ ᱡᱚᱝᱟᱜᱼᱟ ᱚᱸᱰᱮ ᱜᱮ᱾ ᱦᱳᱭ, ᱢᱟᱥᱮ ᱛᱟᱞᱟᱝ ᱞᱟᱹᱭ ᱢᱮ ᱛᱤᱥ? ᱵᱟᱥ, ᱵᱚᱲᱦᱤᱭᱟ ᱠᱟᱛᱷᱟ ᱛᱟᱞᱟᱝ ᱮᱢ ᱩᱭᱦᱟᱹᱨ ᱠᱮᱜᱼᱟ᱾ ᱤᱧ ᱫᱚ ᱯᱩᱨᱟᱹᱯᱩᱨᱤ ᱜᱤᱧ ᱦᱤᱲᱤᱧ ᱞᱮᱜᱼᱟ᱾ ᱦᱳᱭ ᱛᱟᱞᱟᱝ, ᱯᱟᱛᱟ ᱯᱟᱨᱟᱵᱽ ᱰᱷᱟᱹᱵᱩᱞ ᱮᱱᱮᱡ ᱫᱚ ᱯᱷᱮᱵᱽᱨᱩᱣᱟᱨᱤ 22 ᱟᱨ 23 ᱢᱮᱱᱟᱜᱼᱟ᱾ ᱚᱱᱟ ᱢᱟᱲᱟᱝ ᱨᱮ 21 ᱛᱟᱹᱨᱤᱠᱷ ᱫᱚ ᱵᱟᱹᱛᱤ ᱠᱚ ᱞᱟᱜᱟᱣᱟ ᱛᱟᱞᱟᱝ᱾ ᱟᱢ ᱢᱟ ᱛᱟᱞᱟᱝ ᱜᱟᱛᱮ ᱠᱚᱢᱟ ᱵᱟᱢ ᱧᱟᱢ ᱫᱟᱲᱮᱭᱟᱠᱚ ᱠᱟᱱᱟ, ᱵᱟᱝᱠᱷᱟᱱ ᱟᱢ ᱦᱚᱸ ᱛᱟᱞᱟᱝ 21 ᱛᱟᱹᱨᱤᱠᱷ ᱵᱟᱹᱛᱤ ᱞᱟᱜᱟᱣ ᱢᱮ, ᱯᱷᱮᱵᱽᱨᱩᱣᱟᱨᱤ 21 ᱫᱚ ᱵᱟᱹᱛᱤ ᱞᱟᱜᱟᱣ ᱢᱮ᱾ ᱟᱨ ᱜᱟᱛᱮᱢ ᱪᱤᱠᱟ ᱠᱚᱣᱟ ᱛᱟᱞᱟᱝ? ᱟᱢ ᱯᱟᱹᱪᱷᱞᱟᱹ ᱨᱮᱠᱚ ᱟᱹᱪᱩᱨᱚᱜᱼᱟ ᱯᱩᱨᱟᱹ᱾ ᱟᱢ ᱠᱟᱹᱴᱤᱡ ᱱᱟᱥᱮᱱᱟᱜ ᱮᱢ ᱠᱟᱛᱷᱟ ᱠᱮᱫᱮ ᱠᱷᱟᱱ ᱟᱢ ᱯᱟᱹᱪᱷᱞᱟᱹ ᱨᱮ ᱠᱷᱟᱹᱞᱤ ᱥᱮᱛᱟ ᱞᱮᱠᱟᱭ ᱜᱩᱭᱩᱨᱚᱜᱼᱟ ᱛᱟᱞᱟᱝ᱾ ᱴᱷᱤᱠ ᱠᱟᱛᱷᱟ ᱞᱟᱝ ᱩᱭᱦᱟᱹᱨ ᱧᱟᱢ ᱠᱮᱜᱼᱟ᱾ ᱵᱟᱵᱚ ᱡᱚᱲᱟ ᱯᱟᱛᱟ ᱫᱚᱞᱟᱝ ᱥᱮᱱᱚᱜᱼᱟ ᱜᱮᱭᱟ᱾ ᱟᱨ ᱛᱟᱞᱟᱝ ᱧᱮᱞ ᱢᱮ, ᱵᱟᱵᱚ ᱡᱚᱲᱟ ᱯᱟᱛᱟ ᱫᱚ ᱥᱩᱴ ᱥᱟᱴ ᱠᱟᱛᱮ ᱫᱚ ᱵᱟᱠᱚ ᱮᱱᱮᱡ ᱦᱚᱪᱚᱣᱟᱜᱼᱟ ᱛᱟᱞᱟᱝ ᱠᱟᱹᱨᱩ᱾ ᱢᱮᱛᱟᱢ ᱠᱟᱹᱱᱟᱹᱧ, ᱠᱟᱪᱟ ᱞᱟᱝ ᱠᱤᱨᱤᱧᱟ ᱟᱨ ᱮᱱᱮᱡ ᱞᱟᱝ ᱥᱟᱵᱚᱜᱼᱟ᱾ ᱠᱩᱲᱤ ᱞᱟᱝ ᱯᱚᱴᱟᱣ ᱠᱚᱣᱟ ᱡᱚᱲᱟ ᱡᱚᱲᱟ᱾ ᱥᱟᱹᱨᱤᱜᱤᱧ ᱢᱮᱛᱟᱢ ᱠᱟᱱᱟ, ᱡᱟᱦᱟᱸ ᱨᱮᱞᱟᱝ ᱱᱟᱞᱦᱟ ᱧᱚᱜ ᱠᱟᱛᱮ ᱞᱟᱝ ᱠᱤᱨᱤᱧ ᱜᱮᱭᱟ ᱠᱟᱪᱟ ᱫᱚ᱾ ᱠᱟᱪᱟ ᱞᱟᱝ ᱠᱤᱨᱤᱧᱟ ᱟᱨ ᱞᱟᱝ ᱰᱷᱟᱹᱵᱩ ᱞᱟᱝ ᱮᱱᱮᱡᱼᱟ᱾ ᱧᱮᱞ ᱢᱮ, ᱟᱨ ᱠᱩᱲᱤ ᱞᱟᱝ ᱪᱤᱠᱟ ᱠᱚᱣᱟ, ᱯᱩᱨᱟᱹ ᱞᱟᱝ ᱧᱟᱢ ᱠᱚᱣᱟ ᱵᱟᱝᱟ, ᱟᱞᱟᱝ ᱯᱟᱹᱪᱷᱞᱟᱹ ᱨᱮᱠᱚ ᱫᱷᱟᱸᱭ ᱫᱷᱟᱸᱭ ᱵᱟᱲᱟᱭᱟ᱾ ᱟᱨ ᱞᱟᱹᱰᱩ ᱞᱟᱝ ᱠᱤᱨᱤᱧ ᱟᱠᱚᱣᱟ, ᱥᱟᱭᱟ ᱯᱮᱨᱮᱡ, ᱜᱟᱢᱪᱷᱟ ᱯᱮᱨᱮᱡ, ᱟᱨᱦᱚᱸ ᱪᱩᱱᱤ ᱯᱮᱨᱮᱡ, ᱯᱩᱨᱟᱹ ᱞᱟᱝ ᱠᱤᱨᱤᱧ ᱟᱠᱚᱣᱟᱹᱧ ᱢᱮᱛᱟᱢ ᱠᱟᱱᱟ᱾ ᱫᱮᱞᱟ, ᱫᱮᱞᱟ ᱛᱚᱵᱮ ᱞᱟᱝ ᱥᱮᱱ ᱩᱛᱟᱹᱨᱚᱜᱼᱟ ᱱᱤᱛᱚᱜ ᱜᱮ᱾ ᱠᱟᱹᱢᱤ ᱞᱟᱝ ᱥᱮᱱᱚᱜᱼᱟ᱾ ᱱᱤᱛᱚᱜ ᱢᱟ 7ᱴᱟ ᱜᱮ ᱵᱟᱡᱟᱣ ᱠᱟᱱᱟ᱾ 8ᱴᱟ ᱨᱮ ᱦᱚᱦᱚᱭᱮᱫᱼᱟᱭ ᱞᱟᱛᱟᱨ ᱴᱚᱞᱟ ᱪᱷᱳᱴᱳ᱾ ᱟᱡ ᱨᱟᱦᱮᱲᱮ ᱪᱟᱥ ᱟᱠᱟᱫᱼᱟ, ᱚᱱᱟ ᱞᱟᱝ ᱢᱟᱜ ᱟᱜᱟᱫ᱾